ᱛᱮᱦᱮᱧ ᱫᱚ ᱵᱩᱨᱩᱵᱩᱴᱤ ᱵᱟᱲᱜᱮ ᱨᱮᱱᱟᱜ ᱱᱚᱜᱼᱚᱭ ᱡᱮ ᱱᱩᱱ ᱢᱟᱨᱟᱝ ᱱᱤᱢᱱᱚ ᱪᱟᱯ ᱚᱭᱮᱫᱟᱨ ᱪᱟᱞᱟᱣ ᱮᱱᱟ, ᱛᱮᱦᱮᱧ ᱫᱚ ᱱᱚᱣᱟ ᱤᱧᱟᱹᱜ ᱵᱟᱲᱜᱮ ᱨᱮᱱᱟᱜ ᱠᱤᱪᱷᱩ ᱫᱟᱨᱮ ᱠᱚ ᱜᱩᱡᱩᱜ ᱠᱟᱱ ᱛᱤᱧᱟᱹ, ᱥᱟᱥᱟᱝᱚᱜ ᱠᱟᱱᱟ᱾ ᱱᱚᱣᱟ ᱪᱮᱫ ᱠᱷᱟᱹᱛᱤᱨ ᱛᱮ ᱜᱩᱡᱩᱜ ᱠᱟᱱᱟ, ᱱᱚᱣᱟ ᱜᱮ ᱠᱟᱹᱴᱤᱡ ᱛᱮᱦᱮᱧ ᱫᱚᱞᱟᱝ ᱟᱞᱳᱪᱚᱱᱟ᱾ ᱱᱚᱜᱼᱚᱭ ᱡᱮ ᱫᱟᱨᱮ ᱜᱩᱡᱩᱜ ᱠᱟᱱ ᱱᱚᱣᱟ ᱠᱚ, ᱱᱚᱣᱟ ᱫᱚ ᱱᱤᱢᱱᱚ ᱪᱟᱯ ᱠᱷᱟᱹᱛᱤᱨ ᱛᱮ ᱨᱮᱦᱮᱫ ᱠᱚ ᱥᱮᱭᱟᱜ ᱠᱟᱱᱟ᱾ ᱱᱚᱣᱟ ᱨᱮᱱᱟᱜ᱾ ᱦᱮᱸ, ᱚᱛᱤᱨᱤᱠᱛᱚ ᱫᱟᱜ ᱛᱮ ᱧᱟᱢ ᱠᱟᱛᱮ ᱱᱚᱜᱼᱚᱭ ᱨᱮᱦᱮᱫ ᱠᱚ ᱥᱮᱭᱟᱜ ᱠᱟᱱᱟ᱾ ᱚᱱᱟ ᱦᱚᱛᱮᱡ ᱛᱮᱜᱮ ᱱᱚᱣᱟ ᱫᱟᱨᱮ ᱠᱚᱫᱚ ᱜᱩᱡᱩᱜ ᱠᱟᱱᱟ᱾ ᱟᱫᱚ ᱱᱚᱣᱟ ᱫᱚ ᱵᱟᱧᱪᱟᱣ ᱨᱮᱱᱟᱜ ᱯᱨᱚᱥᱮᱥ ᱩᱯᱟᱹᱭ ᱫᱚ ᱪᱮᱫ, ᱡᱮ ᱪᱮᱫ ᱵᱮᱵᱚᱦᱟᱨ ᱞᱮᱠᱷᱟᱱ ᱥᱮ ᱪᱮᱫ ᱞᱮᱠᱟ ᱩᱯᱟᱹᱭ ᱞᱟᱜᱟᱣ ᱞᱮᱠᱷᱟᱱ ᱡᱟᱛᱮ ᱱᱚᱣᱟ ᱤᱧᱟᱹᱜ ᱵᱟᱲᱜᱮ ᱱᱟᱯᱟᱭ? ᱨᱟᱱ ᱜᱮ ᱥᱯᱨᱮ ᱞᱟᱜᱟᱜ᱾ ᱛᱟᱦᱞᱮ ᱱᱚᱣᱟ ᱫᱚ ᱨᱟᱱ ᱜᱮ ᱥᱯᱨᱮ ᱞᱟᱜᱟᱣ ᱤᱧᱟᱹ᱾ ᱱᱚᱣᱟ ᱫᱚ ᱫᱟᱜ ᱛᱮᱜᱮ ᱡᱟᱨᱠᱟᱣ ᱠᱟᱱᱟ, ᱱᱚᱜᱼᱚᱭ ᱯᱮ ᱧᱮᱞ ᱮᱫᱟ, ᱫᱟᱜ ᱛᱮᱜᱮ ᱡᱟᱨᱠᱟᱣ ᱠᱟᱱᱟ᱾ ᱤᱧ ᱵᱟᱲᱜᱮ ᱴᱷᱤᱠ ᱴᱷᱟᱠ ᱵᱟᱹᱧ ᱯᱚᱨᱤᱪᱚᱨᱪᱟᱣ ᱠᱟᱫᱟ, ᱱᱚᱣᱟ ᱠᱷᱟᱹᱛᱤᱨ ᱛᱮᱜᱮ ᱱᱚᱣᱟ ᱵᱟᱲᱜᱮ ᱨᱮᱱᱟᱜ ᱫᱚ ᱱᱚᱜᱼᱚ ᱱᱚᱝᱠᱟ᱾ ᱱᱚᱣᱟ ᱫᱚ ᱵᱟᱲᱜᱮ ᱜᱮ ᱮᱢᱚᱱ ᱵᱷᱟᱵᱛᱮ ᱵᱮᱱᱟᱣ ᱦᱩᱭᱩᱜᱼᱟ, ᱡᱟᱨ ᱯᱷᱚᱞᱮ ᱵᱟᱲᱜᱮ ᱨᱮ ᱡᱮᱢᱚᱱ ᱢᱤᱫᱴᱟᱝ ᱦᱚᱸ ᱫᱟᱜ ᱟᱞᱚ ᱛᱤᱸᱜᱩᱱ, ᱟᱨ ᱱᱤᱢᱱᱚ ᱪᱟᱯ ᱪᱷᱟᱲᱟ ᱥᱟᱶᱛᱮ ᱨᱟᱱ ᱥᱯᱨᱮᱭᱟᱜ ᱦᱩᱭᱩᱜᱼᱟ᱾ ᱢᱟᱱᱮ ᱱᱤᱢᱱᱚ ᱪᱟᱯ ᱯᱩᱨᱟᱹᱣ ᱠᱟᱛᱮ ᱫᱟᱜ ᱠᱚ ᱡᱟᱛᱮ ᱵᱟᱲᱜᱮ ᱨᱮᱱᱟᱜ ᱱᱟᱥᱮᱱᱟᱜ ᱦᱟᱣᱮᱫ ᱠᱟᱛᱮ ᱨᱟᱱ ᱥᱯᱨᱮ ᱞᱟᱜᱟᱜᱼᱟ᱾ ᱨᱟᱱ ᱥᱯᱨᱮ ᱞᱟᱜᱟᱜᱼᱟ᱾ ᱟᱪᱪᱷᱟ, ᱱᱚᱣᱟ ᱫᱚ ᱛᱟᱦᱞᱮ ᱚᱠᱟᱴᱟᱜ ᱨᱟᱱ ᱥᱯᱨᱮ ᱞᱮᱠᱷᱟᱱ ᱱᱚᱣᱟ ᱫᱟᱨᱮ ᱵᱟᱧᱪᱟᱜ ᱛᱤᱧᱟᱹ ᱥᱮ ᱟᱨᱚ ᱯᱷᱮᱨ ᱱᱚᱝᱠᱟ ᱱᱟᱯᱟᱭᱚᱜᱼᱟ? ᱱᱚᱣᱟ ᱜᱮ ᱠᱟᱹᱴᱤᱡ ᱮᱢ ᱞᱟᱹᱭ ᱞᱮᱠᱷᱟᱱ ᱵᱷᱟᱹᱜᱤ᱾ ᱱᱚᱣᱟ ᱡᱮᱢᱚᱱ ᱴᱟᱴᱟ ᱨᱤᱱᱤᱡ ᱛᱟᱠᱚᱛ ᱢᱮᱱᱟᱭᱟ, ᱚᱱᱟ ᱥᱟᱶᱛᱮ ᱠᱟᱥᱩ ᱵᱤ, ᱡᱟᱦᱟᱸᱭ ᱠᱚ ᱢᱮᱛᱟᱭ ᱠᱟᱥᱩᱠᱟᱢᱟᱭᱥᱤᱱ, ᱚᱱᱟ ᱢᱮᱥᱟ ᱠᱟᱛᱮ ᱥᱯᱨᱮ ᱞᱮᱠᱷᱟᱡ ᱜᱮ ᱱᱚᱣᱟ ᱫᱟᱨᱮ ᱫᱚ ᱴᱷᱤᱠᱚᱜᱼᱟ᱾ ᱡᱟᱦᱟᱸ ᱛᱤᱱᱟᱹᱜ ᱱᱚᱣᱟ ᱯᱚᱪᱟᱜ ᱠᱟᱱᱟ, ᱨᱮᱦᱮᱫ ᱯᱚᱪᱟᱜ ᱠᱟᱱᱟ ᱥᱮ ᱰᱟᱹᱨ ᱯᱚᱪᱟᱜ ᱠᱟᱱᱟ, ᱥᱮᱭᱟᱜ ᱠᱟᱱᱟ, ᱚᱱᱟ ᱠᱚ ᱡᱚᱛᱚ ᱴᱷᱤᱠᱚᱜᱼᱟ᱾ ᱱᱚᱣᱟ ᱫᱚ ᱧᱮᱞ ᱢᱮ, ᱚᱞᱨᱮᱰᱤ ᱵᱟᱝ ᱜᱚᱡ ᱟᱠᱟᱱᱟ, ᱠᱤᱪᱷᱩᱴᱟ ᱢᱮᱱᱟᱜ ᱜᱮᱭᱟ᱾ ᱦᱮᱸ᱾ ᱡᱟᱨ ᱯᱷᱚᱞᱮ ᱠᱤᱪᱷᱩ ᱫᱚ ᱜᱚᱡ ᱟᱠᱟᱱᱟ, ᱠᱤᱪᱷᱩ ᱫᱚ ᱨᱮᱦᱮᱫ ᱫᱚᱠᱚ ᱧᱮᱞᱚᱜ ᱠᱟᱱᱟ, ᱠᱤᱪᱷᱩ ᱫᱚ ᱥᱮᱭᱟ ᱧᱮᱞᱚᱜᱚᱜ ᱠᱟᱱᱟ᱾ ᱛᱟᱦᱞᱮ ᱱᱩᱭ ᱫᱚ ᱚᱱᱟ ᱨᱟᱱ ᱡᱟᱦᱟᱸᱢ ᱢᱮᱱ ᱠᱮᱜᱼᱟ, ᱚᱱᱟ ᱨᱟᱱ ᱞᱟᱜᱟᱣ ᱞᱮᱠᱷᱟᱱ ᱱᱚᱣᱟ ᱫᱚ ᱵᱟᱧᱪᱟᱣ ᱨᱩᱣᱟᱹᱲᱟ᱾ ᱵᱟᱧᱪᱟᱣ ᱨᱩᱣᱟᱹᱲᱟ᱾ ᱢᱟᱨᱠᱮᱴ ᱨᱮ ᱡᱩᱫᱤ ᱚᱱᱟ ᱵᱟᱢ ᱧᱟᱢᱟ, ᱮᱨᱯᱚᱨᱮ ᱱᱩᱭ ᱮᱢᱤᱥᱴᱟᱨ ᱴᱚᱯ ᱮᱢ ᱧᱟᱢᱮᱭᱟ᱾ ᱮᱢᱤᱥᱴᱟᱨ ᱴᱚᱯ᱾ ᱦᱮᱸ, ᱥᱮ ᱱᱮᱴᱤᱵᱷ ᱦᱚᱸᱢ ᱧᱟᱢᱟ᱾ ᱚᱱᱟ ᱥᱟᱶᱛᱮ ᱠᱟᱥᱩᱜᱟᱢᱟᱭᱥᱤᱱ ᱢᱮᱥᱟ ᱠᱟᱛᱮ ᱥᱯᱨᱮ ᱞᱮᱠᱷᱟᱡ ᱜᱮ ᱠᱟᱡᱽ ᱦᱩᱭᱩᱜᱼᱟ᱾ ᱚᱱᱟ ᱡᱩᱫᱤ ᱵᱟᱢ ᱧᱟᱢᱟ, ᱫᱷᱩᱱᱩᱠᱟ ᱨᱮᱱ ᱡᱮᱱᱮᱴ ᱢᱮᱱᱟᱭᱟ, ᱩᱱᱤᱢ ᱥᱯᱨᱮᱭ ᱨᱮᱦᱚᱸ ᱠᱟᱡᱽ ᱦᱩᱭᱩᱜᱼᱟ᱾ ᱟᱫᱚ ᱤᱧ ᱫᱚ ᱱᱚᱣᱟᱧ ᱢᱮᱱᱮᱜᱼᱟ, ᱢᱤᱫ ᱚᱠᱚᱭᱴᱟᱜ ᱨᱟᱱᱤᱧ ᱥᱯᱨᱮ ᱞᱮᱠᱷᱟᱱ ᱵᱷᱟᱜᱮᱜᱼᱟ, ᱡᱟᱛᱮ ᱠᱚᱢ ᱠᱷᱚᱨᱪᱟ ᱢᱚᱫᱽᱫᱷᱮ ᱛᱮ ᱡᱟᱛᱮ ᱦᱩᱭᱩᱜ ᱛᱤᱧ, ᱥᱮ ᱱᱤᱛ ᱫᱚ ᱠᱚᱢ ᱠᱷᱚᱨᱪᱟ ᱨᱮ ᱵᱟᱝ ᱦᱩᱭᱩᱜ ᱛᱤᱧᱟᱹ ᱱᱚᱝᱠᱟ ᱞᱮᱠᱟ᱾ ᱠᱚᱢ ᱠᱷᱚᱨᱪᱟ ᱢᱚᱫᱽᱫᱷᱮ ᱴᱟᱴᱟ ᱨᱮᱱ ᱛᱟᱠᱚᱛ ᱜᱮ ᱥᱚᱵ ᱪᱟᱭᱛᱮ ᱵᱷᱟᱹᱞᱤ ᱠᱟᱹᱢᱤ᱾ ᱩᱱᱤᱧ ᱞᱟᱜᱟᱣ ᱞᱟᱭ ᱠᱷᱟᱱ ᱜᱮ ᱵᱟᱝ ᱜᱩᱡᱩᱜᱼᱟ᱾ ᱦᱮᱸ᱾ ᱢᱟᱱᱮ ᱡᱟᱦᱟᱸ ᱛᱤᱱᱟᱹᱜ ᱜᱚᱡ ᱢᱟ ᱜᱚᱡ ᱟᱠᱟᱱ ᱛᱤᱧ᱾ ᱴᱟᱴᱟ ᱩᱱᱤ ᱛᱟᱠᱚᱛ ᱥᱟᱶᱛᱮ ᱩᱱᱤ ᱠᱟᱥᱩᱜᱟᱢᱟᱭᱥᱤᱱ ᱢᱮᱥᱟ ᱞᱮ᱾ ᱩᱱᱠᱤᱱ ᱵᱟᱨᱭᱟᱧ ᱢᱮᱥᱟ ᱠᱤᱱ? ᱦᱮᱸ, ᱚᱱᱟ ᱢᱮᱥᱟ ᱠᱟᱛᱮ ᱥᱯᱨᱮ ᱢᱮ, ᱡᱟᱦᱟᱸ ᱛᱤᱱᱟᱹᱜ ᱡᱟᱵᱚᱛᱤᱭᱚ ᱨᱳᱜᱽ ᱢᱮᱱᱟᱜᱼᱟ ᱡᱚᱛᱚ ᱠᱷᱚᱱ ᱵᱟᱧᱪᱟᱜ᱾ ᱛᱟᱦᱚᱞᱮ ᱱᱚᱣᱟ ᱨᱮᱱᱟᱜ ᱰᱳᱡᱽ ᱫᱚ ᱠᱟᱹᱴᱤᱡ ᱮᱢ ᱞᱟᱹᱭ ᱞᱮᱠᱷᱟᱱ ᱱᱟᱯᱟᱭ ᱠᱚᱜᱼᱟ, ᱛᱤᱱᱟᱹᱜ ᱠᱟᱛᱮᱧ ᱮᱢᱟᱜᱼᱟ? ᱛᱟᱠᱚᱛ 25 ᱠᱷᱚᱱ 30 ᱜᱨᱟᱢ ᱮᱢ ᱞᱟᱜᱟᱣ ᱫᱟᱲᱮᱭᱟᱜᱼᱟ ᱯᱟᱨ ᱴᱟᱝᱠᱤ, 16 ᱞᱤᱴᱟᱨ ᱴᱟᱝᱠᱤ ᱨᱮ᱾ ᱟᱨ ᱩᱱᱤ ᱠᱟᱥᱩᱜᱟᱢᱟᱭᱥᱤᱱ ᱢᱮᱱᱟᱜᱼᱟ 25 ml᱾ ᱱᱩᱠᱤᱱ ᱢᱮᱥᱟ ᱠᱟᱛᱮ ᱥᱯᱨᱮᱭᱟᱜ ᱠᱷᱟᱡ ᱜᱮ᱾ ᱱᱚᱣᱟ ᱫᱚ ᱢᱤᱫ ᱫᱷᱟᱣ ᱥᱯᱨᱮ ᱨᱮᱜᱮ ᱤᱧᱟᱹᱜ ᱠᱟᱡᱽ ᱛᱤᱧᱟᱹ ᱥᱮ? ᱢᱤᱫ ᱫᱷᱟᱣ ᱥᱯᱨᱮ ᱨᱮᱜᱮ ᱠᱟᱡᱽ ᱛᱟᱢᱟ, ᱟᱫᱚ ᱵᱟᱨ ᱫᱷᱟᱣ ᱥᱯᱨᱮᱭᱟᱜ ᱠᱷᱟᱡ 7 ᱫᱤᱱ ᱚᱱᱛᱚᱨ ᱚᱱᱛᱚᱨ ᱵᱷᱟᱹᱞᱤ ᱠᱟᱡᱽ ᱦᱩᱭᱩᱜᱼᱟ᱾ 7 ᱫᱤᱱ ᱚᱱᱛᱚᱨ ᱚᱱᱛᱚᱨ ᱛᱟᱦᱚᱞᱮ ᱱᱚᱣᱟ ᱥᱯᱨᱮ ᱞᱟᱜᱟᱜᱼᱟ, ᱵᱟᱝ?